ᱢᱮᱱ ᱟᱠᱟᱜᱼᱟ, ᱱᱤᱢ ᱫᱟᱹᱛᱟᱹᱱᱤ, ᱫᱷᱤᱨᱤ ᱪᱟᱹᱴᱟᱹᱱᱤ, ᱥᱟᱸᱜᱟᱛ ᱠᱩᱲᱤ᱾ ᱟᱨ ᱱᱚᱰᱮ ᱛᱚᱣᱟ ᱦᱮᱰᱮᱡ ᱦᱩᱭᱩᱜ ᱠᱟᱱ ᱛᱟᱵᱚᱱᱟ᱾ ᱟᱨ ᱱᱚᱰᱮ ᱵᱟᱠᱟᱰᱩᱞ ᱠᱚ ᱟᱜ ᱠᱟᱱ ᱛᱟᱦᱮᱱᱟ ᱥᱮᱛᱟᱜ ᱵᱮᱲᱟ ᱨᱮ, ᱱᱩᱠᱩ ᱧᱮᱞ ᱞᱮᱫ ᱠᱚ ᱜᱮᱭᱟ ᱯᱮ, ᱥᱮᱛᱟᱜ ᱵᱮᱲᱟ ᱠᱚ ᱟᱜ ᱠᱟᱱ ᱛᱟᱦᱮᱱᱟ᱾ ᱟᱨ ᱦᱚᱞᱟ ᱧᱤᱫᱟᱹ ᱥᱮ ᱟᱞᱮ ᱥᱮᱫ ᱦᱚᱭ ᱫᱟᱜ ᱧᱩᱨ ᱵᱟᱲᱟ ᱞᱮᱱᱟ, ᱴᱟᱯᱟᱠ ᱴᱤᱯᱤᱠ ᱩᱞ ᱠᱚ ᱚᱱᱠᱟ ᱡᱷᱟᱲᱜᱟᱣ ᱵᱟᱲᱟ ᱟᱠᱟᱱᱟ᱾ ᱧᱮᱞ ᱫᱟᱲᱮᱭᱟᱜ ᱠᱟᱱ ᱜᱮᱭᱟ, ᱩᱞ ᱫᱚ ᱟᱹᱰᱤ ᱜᱟᱱ ᱜᱮ ᱱᱮᱥ ᱫᱚ ᱩᱞ ᱫᱚ ᱥᱟᱵ ᱟᱠᱟᱱᱟ ᱟᱨ ᱦᱚᱸᱜᱼᱚ ᱱᱚᱝᱠᱟ ᱦᱚᱭᱮᱫ ᱛᱮ ᱡᱷᱟᱲᱜᱟᱣ ᱪᱟᱵᱟᱜ ᱠᱟᱱᱟ᱾ ᱢᱩᱱᱜᱟᱹ ᱥᱩᱴᱤ ᱦᱟᱲᱟᱢ ᱮᱱᱟ, ᱵᱟᱠᱚ ᱟᱹᱠᱷᱨᱤᱧ ᱞᱮᱫᱟ᱾ ᱡᱚᱦᱟᱨ ᱜᱮ ᱥᱟᱱᱟᱢ ᱠᱚ, ᱟᱨ ᱢᱤᱫᱴᱮᱡ ᱵᱞᱚᱜ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱠᱟᱱ ᱛᱟᱵᱚᱱᱟ ᱛᱟᱹᱨᱤᱠᱷ ᱢᱟᱹᱨᱤᱠᱷ ᱠᱚ ᱦᱤᱲᱤᱧ ᱪᱟᱞᱟᱜ ᱠᱟᱱᱟ, 10 ᱛᱟᱹᱨᱤᱠᱷ᱾ ᱟᱨ ᱛᱮᱦᱮᱧ ᱫᱚ ᱪᱟᱞᱟᱣ ᱦᱩᱭᱩᱜ ᱠᱟᱱᱟ ᱜᱟᱰᱟ ᱥᱮᱫ ᱫᱟᱹᱛᱟᱹᱱᱤ᱾ ᱟᱨ ᱦᱚᱸᱜᱼᱚ ᱱᱚᱝᱠᱟ ᱫᱟᱜ ᱠᱚ ᱫᱟᱜ ᱵᱟᱲᱟ ᱞᱮᱫ ᱛᱮ ᱚᱱᱟ ᱠᱚ ᱞᱚᱦᱚᱫ ᱵᱟᱲᱟ ᱟᱠᱟᱱ ᱛᱟᱵᱚᱱᱟ, ᱫᱟᱜ ᱠᱟᱫᱟᱭ᱾ ᱟᱨ ᱦᱚᱭ ᱱᱮᱛᱟᱨ ᱫᱤᱱ ᱫᱚ ᱟᱹᱰᱤ ᱜᱟᱱ ᱜᱮ ᱦᱚᱭ ᱫᱟᱜ ᱦᱚᱸ ᱦᱤᱡᱩᱜᱼᱟ, ᱮᱠᱫᱚᱢ ᱦᱚᱭ ᱵᱷᱟᱨᱰᱩ ᱥᱟᱶᱛᱮ᱾ ᱟᱨ ᱩᱞ ᱠᱚ ᱟᱹᱰᱤ ᱜᱟᱱ ᱡᱷᱟᱲᱜᱟᱜ ᱠᱟᱱᱟ᱾ ᱟᱨ ᱧᱮᱞ ᱟᱵᱚᱱ ᱟᱞᱮᱭᱟᱜ ᱩᱞ ᱱᱚᱛᱮ ᱨᱮ ᱢᱮᱱᱟᱜᱼᱟ, ᱚᱱᱛᱮ ᱧᱚᱜ ᱨᱮ, ᱚᱱᱛᱮ ᱨᱮ ᱛᱤᱱᱟᱹᱜ ᱜᱟᱱ ᱩᱞ ᱡᱷᱟᱲᱟᱣ ᱠᱟᱱᱟ ᱥᱮ ᱵᱟᱝ, ᱦᱚᱭ ᱧᱩᱨ ᱛᱮ ᱛᱤᱱᱟᱹᱜ ᱜᱟᱱ ᱧᱩᱨ ᱠᱟᱱᱟ ᱧᱮᱞ ᱦᱩᱭᱩᱜᱼᱟ᱾ ᱠᱟᱹᱴᱤᱡ ᱠᱟᱹᱴᱤᱡ ᱜᱮᱭᱟ ᱮᱠᱷᱚᱱ, ᱱᱚᱜᱼᱚ ᱱᱤᱛ ᱜᱮ ᱠᱟᱹᱴᱤᱡ ᱠᱟᱹᱴᱤᱡ ᱡᱚ ᱠᱟᱱᱟ᱾ ᱟᱨ ᱧᱮᱞ ᱟᱵᱚᱱ ᱛᱤᱱᱟᱹᱜ ᱜᱟᱱ ᱡᱷᱟᱲᱟᱣ ᱠᱟᱱᱟ, ᱚᱱᱟ ᱜᱮᱵᱚᱱ ᱧᱮᱞᱟ ᱦᱟᱸᱜ ᱛᱚᱵᱮ ᱦᱟᱸᱜ᱾ ᱦᱟᱱ ᱦᱟᱸᱰᱮ ᱧᱮᱞ ᱴᱷᱤᱠᱚᱜ ᱠᱟᱱᱟ, ᱚᱸᱰᱮ ᱯᱷᱟᱨᱟᱠ ᱧᱚᱜ ᱨᱮᱜᱮ ᱢᱮᱱᱟᱜᱼᱟ᱾ ᱱᱚᱣᱟ ᱨᱟᱥᱛᱟ ᱫᱚ ᱪᱟᱞᱟᱣᱱᱟ ᱟᱞᱮᱭᱟᱜ ᱜᱟᱰᱟ ᱥᱮᱫ ᱪᱟᱞᱟᱣ ᱮᱱᱛᱮ ᱱᱚᱣᱟ ᱨᱟᱥᱛᱟ ᱫᱚ᱾ ᱪᱚᱞᱚ ᱵᱚᱱ ᱧᱮᱞᱟ ᱩᱞ ᱛᱤᱱᱟᱹᱜ ᱜᱟᱱ ᱡᱷᱟᱲᱟᱣ ᱟᱠᱟᱱ ᱛᱟᱞᱮᱭᱟ᱾ ᱟᱢᱟᱜ ᱢᱩᱞᱩᱡ ᱞᱟᱸᱫᱟ ᱛᱮ ᱜᱟᱛᱮ ᱤᱧ ᱢᱟᱧ ᱡᱷᱟᱹᱞᱤᱭᱮᱱᱟ, ᱤᱧ ᱢᱟᱧ ᱡᱷᱟᱹᱞᱤᱭᱮᱱᱟ᱾ ᱟᱨ ᱱᱤᱛᱚᱜ ᱤᱧ ᱥᱮᱴᱮᱨᱮᱱ ᱛᱟᱵᱚᱱᱟ ᱟᱞᱮ ᱩᱞ ᱫᱟᱨᱮ, ᱟᱨ ᱠᱟᱹᱴᱤᱡ ᱠᱟᱹᱴᱤᱡ ᱟᱜ ᱫᱚ ᱧᱩᱨ ᱠᱟᱱ ᱜᱮᱭᱟ, ᱚᱱᱟ ᱠᱚᱨᱮ ᱧᱮᱞ ᱫᱟᱲᱮᱭᱟᱜ ᱠᱟᱱ ᱜᱮᱭᱟ ᱯᱮ, ᱢᱤᱫᱴᱮᱡ ᱵᱟᱨᱭᱟ ᱧᱩᱨ ᱠᱟᱱ ᱜᱮᱭᱟ᱾ ᱟᱨ ᱦᱚᱸᱜᱼᱚ ᱱᱚᱝᱠᱟ ᱡᱚ ᱠᱟᱱᱟ ᱟᱹᱰᱤ ᱜᱟᱱ, ᱱᱮᱥ ᱫᱚ ᱥᱟᱵ ᱫᱚ ᱥᱟᱵ ᱠᱟᱱᱟ ᱦᱟᱸᱜ, ᱟᱫᱚ ᱟᱨ ᱦᱚᱭ ᱫᱟᱜ ᱦᱤᱡᱩᱜ ᱠᱷᱟᱱ ᱡᱷᱟᱲᱜᱟᱣ ᱪᱟᱵᱟᱜᱼᱟ ᱟᱨᱚ ᱦᱟᱸᱜ᱾ ᱦᱚᱸᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱜᱟᱱ ᱜᱮ ᱥᱟᱵ ᱠᱟᱱᱟ ᱥᱟᱵ ᱫᱚ ᱦᱟᱸᱜ, ᱟᱨ ᱦᱚᱭ ᱫᱟᱜ ᱟᱨᱚ ᱦᱤᱡᱩᱜ ᱠᱷᱟᱱ ᱜᱮ ᱟᱨᱚ ᱩᱞ ᱦᱟᱸᱜ ᱡᱷᱟᱲᱜᱟᱣ ᱪᱟᱵᱟᱜ ᱛᱟᱵᱚᱱᱟ ᱦᱟᱸᱜ᱾ ᱛᱚ ᱠᱚᱱᱴᱤᱱᱤᱭᱩ ᱱᱤᱛᱚᱜ ᱫᱟᱹᱛᱟᱹᱱᱤ ᱠᱚ ᱯᱮᱴᱮᱡ ᱵᱟᱲᱟ ᱦᱩᱭᱩᱜᱼᱟ, ᱩᱥᱠᱮ ᱵᱟᱫᱽ ᱦᱟᱸᱜ ᱱᱤᱛᱚᱜ ᱫᱟᱹᱛᱟᱹᱱᱤ ᱦᱩᱭᱩᱜᱼᱟ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ ᱩᱞ, ᱟᱞᱮᱭᱟᱜ ᱩᱞ ᱫᱟᱨᱮ ᱱᱚᱜᱼᱚᱭ ᱟᱹᱰᱤ ᱵᱟᱹᱭᱦᱟᱹᱲ ᱥᱮᱫ ᱨᱮ ᱢᱮᱱᱟᱜᱼᱟ᱾ ᱡᱟᱦᱟᱸᱭ ᱠᱩᱢᱵᱽᱲᱩ ᱦᱚᱲ ᱦᱚᱸ ᱡᱮᱱᱚ ᱠᱚ ᱦᱤᱡᱩᱜᱼᱟ ᱛᱚ ᱠᱚ ᱟᱹᱛᱤᱨ ᱫᱟᱲᱮᱭᱟᱜᱼᱟ, ᱩᱱᱟᱹᱜ ᱥᱟᱺᱜᱤᱧ ᱨᱮ ᱢᱮᱱᱟᱜᱼᱟ ᱵᱚᱞᱮ᱾ ᱰᱷᱮᱨ ᱥᱟᱺᱜᱤᱧ ᱫᱚ ᱵᱚᱞᱮ, ᱚᱲᱟᱜ ᱠᱷᱚᱡ, ᱱᱚᱰᱮ ᱠᱷᱚᱡ ᱠᱚᱢ ᱥᱮ ᱠᱚᱢ ᱟᱨ 400 ᱢᱤᱴᱟᱨ ᱜᱟᱱ ᱦᱩᱭᱩᱜᱼᱟ ᱵᱚᱞᱮ, ᱤᱱᱟᱹᱜ ᱡᱷᱟᱹᱞ ᱜᱟᱱ ᱡᱟᱹᱱᱤᱡ᱾ ᱤᱱᱟᱹᱜ ᱢᱤᱴᱟᱨ ᱜᱟᱱ ᱜᱮ, 400 ᱠᱷᱚᱡ ᱛᱷᱚᱲᱟ ᱵᱮᱥᱤ ᱦᱩᱭ ᱫᱟᱲᱮᱭᱟᱜᱼᱟ᱾ ᱰᱷᱮᱨ ᱥᱟᱺᱜᱤᱧ ᱫᱚ ᱵᱟᱹᱱᱩᱜᱼᱟ ᱵᱚᱞᱮ᱾ ᱟᱨ ᱦᱚᱸᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ, ᱩᱞ ᱟᱹᱰᱤ ᱜᱟᱱ ᱜᱮ ᱱᱮᱥ ᱫᱚ ᱥᱟᱵ ᱠᱟᱱᱟ ᱦᱟᱸᱜ᱾ ᱟᱨ ᱦᱚᱭ ᱫᱟᱜ ᱦᱤᱡᱩᱜ ᱠᱷᱟᱱ ᱜᱮ ᱮᱠᱫᱚᱢ ᱩᱞ ᱠᱚ ᱡᱷᱟᱲᱜᱟ ᱪᱟᱵᱟᱜᱼᱟ, ᱚᱠᱟ ᱫᱚ ᱞᱟᱹᱴᱩᱜ ᱥᱚᱢᱚᱭ ᱨᱮ, ᱚᱠᱟ ᱫᱚ ᱠᱟᱹᱴᱤᱡ ᱥᱚᱢᱚᱭ ᱨᱮ᱾ ᱟᱨ ᱛᱤᱱᱟᱹᱜ ᱥᱟᱨᱮᱡᱚᱜ ᱠᱟᱱᱟ ᱦᱟᱸᱜ ᱧᱮᱞᱟᱵᱚᱱ᱾ ᱪᱚᱞᱚ ᱛᱚᱵᱮ ᱵᱚᱱ ᱫᱟᱹᱛᱟᱹᱱᱤ ᱵᱟᱲᱟ ᱞᱮᱱ, ᱜᱟᱰᱟ ᱥᱮᱫ ᱜᱮᱵᱚᱱ ᱪᱟᱞᱟᱣ ᱞᱮᱱ ᱜᱮ, ᱦᱩᱛᱩᱢ ᱯᱷᱟᱨᱪᱟ ᱵᱟᱲᱟ ᱦᱩᱭᱩᱜᱼᱟ ᱦᱟᱸᱜ᱾ ᱟᱨ ᱪᱮᱫ ᱠᱚ ᱠᱟᱹᱢᱤ ᱵᱟᱲᱟ ᱦᱩᱭᱩᱜᱼᱟ, ᱫᱮᱠᱷᱟᱣ ᱦᱩᱭᱩᱜᱼᱟ ᱦᱟᱸᱜ᱾ ᱟᱨ ᱱᱤᱛᱤᱧ ᱥᱮᱴᱮᱨᱮᱱ ᱛᱟᱵᱚᱱᱟ ᱱᱤᱢ ᱫᱟᱹᱛᱟᱹᱱᱤ ᱯᱮᱴᱮᱡ, ᱵᱟᱠᱚ ᱢᱮᱱ ᱟᱠᱟᱜᱼᱟ, ᱱᱤᱢ ᱫᱟᱹᱛᱟᱹᱱᱤ ᱫᱷᱤᱨᱤ ᱪᱟᱹᱴᱟᱹᱱᱤ, ᱥᱟᱸᱜᱟᱛ ᱠᱩᱲᱤ ᱟᱹᱰᱤ ᱯᱷᱩᱴᱟᱹᱱᱤ᱾ ᱫᱟᱹᱛᱟᱹᱱᱤ ᱯᱮᱴᱮᱡ ᱠᱮᱫ ᱛᱟᱵᱚᱱᱟ, ᱫᱟᱹᱛᱟᱹᱱᱤ ᱵᱟᱲᱟ ᱦᱩᱭᱩᱜᱼᱟ, ᱩᱥᱠᱮ ᱵᱟᱫᱽ ᱦᱟᱸᱜ ᱚᱸᱰᱮ ᱪᱟᱞᱟᱣ ᱚᱱᱟ ᱠᱚ ᱫᱟᱬᱟ ᱵᱟᱲᱟ ᱦᱩᱭᱩᱜᱼᱟ, ᱢᱤᱫ ᱜᱷᱟᱹᱲᱤ ᱚᱱᱟ ᱠᱚᱨᱮ ᱫᱟᱹᱲ ᱵᱟᱲᱟ ᱦᱩᱭᱩᱜᱼᱟ᱾ ᱛᱚ ᱠᱚᱱᱴᱤᱱᱤᱭᱩ ᱵᱞᱚᱜ ᱨᱮ ᱵᱮᱱᱟᱣ ᱯᱮ ᱛᱟᱦᱮᱱᱟ ᱟᱨ ᱟᱵᱚᱣᱟᱜ ᱡᱷᱟᱲᱠᱷᱚᱸᱰ ᱡᱚᱱᱜᱟ ᱯᱨᱚᱰᱟᱠᱥᱚᱱ ᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱱᱟᱣᱟ ᱱᱟᱣᱟ ᱵᱞᱚᱜ ᱵᱷᱤᱰᱤᱭᱳ ᱟᱨ ᱱᱟᱣᱟ ᱱᱟᱣᱟ ᱟᱯᱰᱮᱴ ᱧᱮᱞ ᱞᱟᱹᱜᱤᱫ ᱛᱮ ᱱᱚᱣᱟ ᱨᱮ ᱟᱵᱚᱣᱟᱜ ᱡᱷᱟᱲᱠᱷᱚᱸᱰ ᱡᱚᱱᱜᱟ ᱯᱨᱚᱰᱟᱠᱥᱚᱱ ᱭᱩᱴᱩᱵᱽ ᱪᱮᱱᱮᱞ ᱨᱮ ᱡᱚᱲᱟᱣ ᱛᱟᱦᱮᱱ ᱯᱮ᱾ ᱢᱟ ᱮᱱᱠᱷᱟᱱ ᱱᱤᱛ ᱫᱚ ᱜᱟᱰᱟ ᱥᱮᱫ ᱵᱚᱱ ᱯᱷᱮᱰᱚᱜᱼᱟ, ᱩᱥᱠᱮ ᱵᱟᱫᱽ ᱫᱟᱹᱛᱟᱹᱱᱤ ᱯᱷᱟᱨᱪᱟ ᱵᱟᱲᱟ ᱦᱩᱭᱩᱜᱼᱟ, ᱩᱥᱠᱮ ᱵᱟᱫᱽ ᱜᱮ ᱦᱟᱸᱜ ᱚᱲᱟᱜ ᱥᱮᱴᱮᱨ ᱠᱟᱛᱮ ᱵᱷᱤᱰᱤᱭᱳᱧ ᱫᱮᱠᱷᱟᱣ ᱟᱵᱚᱱᱟ ᱦᱟᱸᱜ᱾ ᱛᱚ ᱢᱟ ᱮᱱᱠᱷᱟᱱ ᱠᱚᱱᱴᱤᱱᱤᱭᱩ ᱵᱷᱤᱰᱤᱭᱳ ᱫᱚ ᱧᱮᱞ ᱛᱟᱵᱚᱱ ᱯᱮ ᱟᱨ ᱪᱮᱫ ᱠᱚ ᱠᱟᱹᱢᱤ ᱵᱟᱲᱟ ᱦᱩᱭᱩᱜ ᱠᱟᱱᱟ ᱦᱟᱸᱜ᱾ ᱟᱨ ᱱᱤᱛᱚᱜ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱫᱚ ᱛᱚᱣᱟ ᱠᱟᱱᱟ ᱟᱨ ᱱᱚᱣᱟ ᱛᱚᱣᱟ ᱜᱤᱧ ᱦᱮᱰᱮᱡ ᱞᱟᱹᱜᱤᱫ ᱱᱤᱛᱚᱜ ᱫᱚ᱾ ᱱᱚᱰᱮᱧ ᱪᱚᱸᱫᱟ ᱠᱟᱫᱟ ᱥᱟᱥᱯᱮᱱ ᱨᱮ, ᱛᱷᱚᱲᱟ ᱦᱮᱰᱮᱡ ᱧᱚᱜ ᱦᱩᱭᱩᱜᱼᱟ᱾ ᱫᱩᱞ ᱠᱮᱫ ᱛᱟᱵᱚᱱᱟᱹᱧ ᱥᱟᱥᱯᱮᱱ ᱨᱮ ᱟᱨ ᱥᱮᱸᱜᱮᱞ ᱡᱩᱞ ᱠᱟᱹᱫᱟᱹᱧ ᱟᱨ ᱫᱩᱞ ᱠᱮᱫ ᱛᱟᱵᱚᱱᱟᱹᱧ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱜᱼᱚ ᱱᱚᱰᱮ ᱯᱮᱸᱭᱟᱡᱽ ᱟᱲᱟᱜ ᱤᱧ ᱵᱟᱵᱟᱭ ᱦᱟᱛᱟᱣ ᱠᱟᱫᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱯᱮᱸᱭᱟᱡᱽ 5 ᱴᱟᱠᱟ ᱢᱩᱴᱷᱟ ᱟᱹᱜᱩ ᱞᱮᱫᱟ ᱠᱚ ᱦᱟᱱᱛᱮ ᱟᱞᱮ ᱥᱮᱫ ᱨᱮᱱ ᱫᱤᱠᱩ ᱟᱭᱳ᱾ ᱟᱨ ᱜᱤᱞᱟᱹᱥ ᱱᱚᱣᱟ ᱦᱮᱰᱮᱡ ᱦᱩᱭᱱᱟ ᱛᱚᱣᱟ, ᱟᱨ ᱱᱚᱣᱟ ᱱᱤᱛᱚᱜ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱛᱚᱣᱟ ᱱᱤᱛ ᱵᱚᱱ ᱧᱩᱭᱟ᱾ ᱪᱮᱫ ᱞᱮᱠᱟ ᱵᱩᱡᱩᱜ ᱠᱟᱱᱟ ᱱᱤᱛᱚᱜ ᱵᱚᱱ ᱧᱩᱭᱟ, ᱩᱥᱠᱮ ᱵᱟᱫᱽ ᱪᱮᱫ ᱞᱮᱠᱟ ᱧᱩᱭᱟᱵᱚᱱ, ᱧᱮᱞ ᱜᱮᱵᱚᱱ᱾ ᱟᱹᱰᱤ ᱵᱮᱥ ᱜᱮ ᱵᱩᱡᱩᱜ ᱠᱟᱱᱟ ᱮᱠᱫᱚᱢ᱾ ᱟᱨ ᱚᱱᱛᱮ ᱜᱤᱫᱟᱹᱨ ᱢᱟᱸᱡᱟᱣ ᱞᱟᱹᱜᱤᱫ ᱤᱧ ᱟᱹᱜᱩᱭᱮᱫᱟ ᱪᱟᱯᱟᱠᱚᱞ ᱥᱮᱫ, ᱵᱟᱲᱜᱮ ᱥᱮᱫ᱾ ᱧᱮᱞ ᱫᱟᱲᱮᱭᱟᱜ ᱠᱟᱱ ᱜᱮᱭᱟ ᱯᱮ ᱚᱱᱛᱮ᱾ ᱟᱨ ᱨᱤᱪᱤ ᱠᱚ ᱦᱤᱡᱩᱜ ᱠᱟᱱᱟ ᱠᱚ, ᱥᱤᱢ ᱠᱚ ᱠᱟᱴᱠᱟᱴᱟᱣᱮᱫ ᱠᱚᱣᱟ, ᱫᱚᱢᱮ ᱜᱩᱞ ᱫᱟ ᱠᱟᱴᱠᱟᱴᱟᱣ ᱠᱟᱛᱮ ᱮᱠᱫᱚᱢ᱾ ᱪᱟᱵᱟᱭᱮᱱ ᱛᱟᱵᱚᱱᱟ, ᱢᱟᱸᱡᱟᱣ ᱠᱟᱜ ᱦᱩᱭᱩᱜᱼᱟ ᱱᱚᱰᱮ ᱜᱮ᱾ ᱩᱱᱤ ᱫᱚ ᱦᱟᱛᱟᱣ ᱯᱮ, ᱚᱠᱚᱭ ᱦᱟᱛᱟᱣ ᱫᱮᱭᱟ ᱱᱚᱣᱟ ᱫᱚ? ᱦᱮᱸ, ᱫᱷᱟᱠᱠᱟ ᱧᱟᱢ ᱧᱟᱢ᱾ ᱯᱚᱴᱚᱡ ᱢᱮᱱᱟᱜᱼᱟ, ᱟᱢ ᱱᱟᱣᱟ ᱱᱟᱣᱟ ᱪᱟᱹᱞᱩ ᱤᱫᱤᱭᱮᱫᱟ᱾ ᱱᱩᱭ ᱜᱤᱫᱽᱨᱟᱹ ᱧᱮᱞ ᱫᱟᱲᱮᱭᱟᱭ ᱯᱮ, ᱱᱟᱣᱟ ᱠᱚ ᱥᱟᱭᱠᱮᱞ ᱠᱚ ᱦᱟᱛᱟᱣ ᱟᱠᱟᱫ ᱠᱚᱣᱟ, ᱦᱚᱞᱟ ᱢᱟᱦᱫᱮᱨ ᱠᱚ ᱦᱟᱛᱟᱣ ᱟᱠᱟᱫ ᱠᱚᱣᱟ ᱥᱟᱭᱠᱮᱞ᱾ ᱦᱟᱱᱛᱮ ᱞᱟᱛᱟᱨ ᱥᱮᱫ ᱪᱟᱹᱞᱩ ᱤᱫᱤᱭᱮᱫᱟᱭ᱾ ᱩᱱᱤ ᱯᱮᱰᱮᱞ ᱦᱚᱸ ᱵᱟᱭ ᱯᱮᱰᱮᱞ ᱮᱫᱟ, ᱟᱨ ᱪᱟᱹᱞᱩ ᱤᱫᱤᱭᱮᱫᱟ᱾ ᱟᱨ ᱤᱱᱫᱨᱟ ᱟᱵᱟᱥ ᱠᱚ ᱧᱟᱢ ᱠᱮᱫᱟ, ᱚᱱᱟ ᱠᱚᱨᱮ ᱤᱴᱟᱹ ᱠᱚ ᱧᱩᱨ ᱦᱚᱪᱚ ᱠᱟᱫᱟ ᱚᱱᱟ ᱠᱚᱨᱮ᱾ ᱟᱨ ᱦᱟᱹᱱᱤ ᱥᱟᱭᱠᱮᱞ ᱛᱮᱜᱮ ᱪᱟᱹᱞᱩ ᱟᱹᱜᱩᱭᱮᱫᱟ ᱩᱱᱤ᱾ ᱨᱮᱥ ᱢᱮ, ᱨᱮᱥ ᱢᱮ᱾ ᱱᱚᱰᱮ ᱫᱷᱟᱹᱨᱤᱡ ᱜᱮ᱾ ᱟᱨ ᱚᱸᱰᱮ ᱱᱤᱛ ᱠᱚ ᱤᱴᱟᱹ ᱠᱚ ᱟᱹᱜᱩ ᱠᱮᱫᱟ ᱟᱨᱚ, ᱩᱱᱠᱩ ᱞᱮᱵᱟᱨ ᱠᱚ ᱧᱮᱞ ᱫᱟᱲᱮ ᱠᱚᱣᱟ ᱯᱮ᱾ ᱮᱱᱠᱷᱟᱱ ᱛᱮᱦᱮᱧᱟᱜ ᱵᱞᱚᱜ ᱫᱚ ᱱᱤᱝᱠᱟ ᱜᱮ, ᱟᱨ ᱡᱷᱟᱲᱠᱷᱚᱸᱰ ᱡᱩᱱᱠᱟ ᱯᱨᱚᱰᱟᱠᱥᱚᱱ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱟᱵᱚᱣᱟᱜ ᱥᱟᱱᱛᱟᱲ ᱥᱚᱢᱟᱡᱽ ᱦᱟᱺᱰᱤ ᱯᱟᱹᱣᱨᱟᱹ ᱛᱮ ᱵᱟᱹᱲᱤᱡᱚᱜ ᱠᱟᱱᱟ᱾ ᱛᱷᱚᱲᱟ ᱟᱫᱚᱧ ᱢᱮᱱᱟ, ᱦᱟᱺᱰᱤ ᱯᱟᱹᱣᱨᱟᱹ ᱛᱷᱚᱲᱟ ᱵᱚᱱ ᱠᱚᱢ ᱧᱚᱜ ᱞᱮᱠᱷᱟᱱ ᱵᱮᱥ ᱦᱩᱭᱩᱜᱼᱟ, ᱟᱵᱚᱣᱟᱜ ᱥᱟᱱᱛᱟᱲ ᱥᱚᱢᱟᱡᱽ ᱥᱩᱫᱷᱟᱹᱨ ᱧᱚᱜ ᱦᱩᱭᱩᱜᱼᱟ᱾ ᱚᱱᱟᱛᱮ ᱢᱟ ᱮᱱᱠᱷᱟᱱ ᱛᱮᱦᱮᱧᱟᱜ ᱵᱞᱚᱜ ᱵᱷᱤᱰᱤᱭᱳ ᱫᱚ ᱪᱮᱫ ᱞᱮᱠᱟ ᱵᱩᱡᱷᱟᱹᱣ ᱠᱮᱫ ᱛᱟᱵᱚᱱᱟ, ᱠᱚᱢᱮᱱᱴ, ᱞᱟᱭᱤᱠ, ᱥᱮᱭᱟᱨ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱢᱩᱪᱟᱹᱫ ᱨᱮ ᱡᱚᱦᱟᱨ᱾